ᱦᱩᱭᱩᱜ ᱠᱟᱱᱟ᱾ ᱟᱪᱪᱷᱟ, ᱴᱷᱤᱠ ᱜᱮᱭᱟ᱾ ᱛᱚ ᱱᱟᱥᱮᱱᱟᱜ ᱦᱟᱱᱛᱮ ᱱᱟᱛᱮ ᱠᱟᱱ ᱜᱮ, ᱵᱩᱡᱷᱟᱹᱣ ᱧᱟᱢᱚᱜ ᱠᱟᱱ ᱜᱮᱭᱟ ᱚᱱᱟ ᱫᱚ᱾ ᱡᱟᱭᱦᱳᱠ, ᱟᱹᱰᱤ ᱫᱤᱱ ᱯᱚᱨᱮ ᱤᱧ ᱟᱭᱳ ᱡᱷᱚᱨᱱᱟ ᱴᱩᱰᱩ ᱥᱮᱨᱮᱧᱮᱜᱼᱟᱭ᱾ ᱛᱚ ᱤᱧ ᱫᱚ ᱥᱮᱨᱮᱧ ᱨᱮᱱᱟᱜ ᱠᱟᱛᱷᱟ ᱫᱚ ᱵᱟᱝ ᱠᱟᱱ ᱛᱤᱧᱟᱹ, ᱜᱚᱲᱚᱣᱟᱭ ᱠᱟᱹᱱᱟᱹᱧ᱾ ᱟᱨ ᱩᱯᱨᱩᱢ ᱫᱚ ᱦᱟᱸᱜ ᱠᱷᱟᱱ ᱧᱮᱞᱮᱜ ᱟᱹᱧ, ᱴᱟᱭᱤᱢ ᱡᱩᱫᱤ ᱛᱟᱦᱮᱱᱟ, ᱛᱟᱦᱚᱞᱮ ᱦᱟᱸᱜ ᱠᱷᱟᱱ ᱡᱚᱛᱚ ᱦᱚᱲᱟᱜ ᱩᱯᱨᱩᱢ ᱞᱟᱹᱭ ᱥᱚᱫᱚᱨᱟᱹᱧ, ᱟᱨ ᱵᱟᱝᱠᱷᱟᱱ ᱫᱚ ᱮᱴᱟᱜ ᱡᱟᱦᱟᱸ ᱠᱚᱨᱮ ᱦᱟᱸᱜ ᱥᱮᱴᱮᱨ ᱠᱚ ᱛᱟᱦᱮᱱ ᱛᱟᱞᱮᱭᱟ, ᱩᱱ ᱡᱚᱠᱷᱚᱱ ᱵᱚᱱ ᱠᱟᱛᱷᱟᱜᱼᱟ᱾ ᱛᱚ ᱪᱚᱞᱚ, ᱱᱤᱛᱚᱜ ᱫᱚ ᱢᱤᱫᱴᱟᱝ ᱫᱩᱦᱩᱲ ᱫᱚᱝ ᱥᱮᱨᱮᱧ ᱠᱟᱛᱮ ᱞᱮ ᱟᱸᱡᱚᱢ ᱠᱟᱱᱟ᱾ ᱪᱮᱫ ᱨᱮᱭᱟᱜ ᱛᱩᱢᱫᱟᱜ ᱴᱟᱢᱟᱠ ᱥᱟᱰᱮ ᱜᱩᱦᱩᱲ ᱜᱩᱦᱩᱲ, ᱪᱮᱫ ᱨᱮᱭᱟᱜ ᱛᱩᱢᱫᱟᱜ ᱴᱟᱢᱟᱠ ᱥᱟᱰᱮ ᱜᱩᱦᱩᱲ ᱜᱩᱦᱩᱲ, ᱪᱮᱫ ᱨᱮᱭᱟᱜ ᱛᱤᱨᱭᱳ ᱵᱟᱱᱟᱢ ᱥᱟᱰᱮ ᱧᱚᱦᱚᱲ ᱧᱚᱦᱚᱲ, ᱥᱟᱰᱮ ᱜᱩᱦᱩᱲ ᱜᱩᱦᱩᱲ᱾ ᱢᱤᱫᱴᱟᱝ ᱞᱟᱜᱽᱲᱮ ᱥᱮᱨᱮᱧ᱾ ᱱᱚᱣᱟ ᱫᱷᱩᱲᱤ ᱫᱷᱟᱹᱨᱛᱤ ᱫᱚ ᱮᱠᱮᱱ ᱡᱷᱩᱞᱟ ᱛᱟᱦᱮᱸ ᱠᱟᱱ, ᱮᱠᱮᱱ ᱡᱷᱩᱞᱟ ᱛᱟᱦᱮᱸ ᱠᱟᱱ᱾ ᱟᱵᱚ ᱢᱟᱹᱱᱢᱤ ᱡᱚᱱᱚᱢ ᱫᱚᱵᱚᱱ ᱪᱮᱬᱮ ᱦᱚᱯᱚᱱ ᱠᱟᱱ, ᱟᱵᱚ ᱢᱟᱹᱱᱢᱤ ᱡᱚᱱᱚᱢ ᱫᱚᱵᱚᱱ ᱪᱮᱬᱮ ᱦᱚᱯᱚᱱ ᱠᱟᱱ᱾ ᱱᱚᱣᱟ ᱫᱷᱩᱲᱤ ᱫᱷᱟᱹᱨᱛᱤ ᱫᱚ ᱮᱠᱮᱱ ᱡᱷᱩᱞᱟ ᱛᱟᱦᱮᱸ ᱠᱟᱱ, ᱮᱠᱮᱱ ᱡᱷᱩᱞᱟ ᱛᱟᱦᱮᱸ ᱠᱟᱱ᱾ ᱟᱵᱚ ᱢᱟᱹᱱᱢᱤ ᱡᱚᱱᱚᱢ ᱫᱚᱵᱚᱱ ᱪᱮᱬᱮ ᱦᱚᱯᱚᱱ ᱠᱟᱱ, ᱟᱵᱚ ᱢᱟᱹᱱᱢᱤ ᱟᱪᱪᱷᱟ, ᱪᱚᱞᱚ ᱢᱤᱫᱴᱟᱝ ᱰᱟᱱᱴᱟ ᱥᱮᱨᱮᱧ ᱵᱚᱱ ᱟᱸᱡᱚᱢ ᱞᱮᱜᱮ᱾ ᱛᱟᱦᱟᱭ ᱨᱮ ᱛᱟ ᱱᱟ ᱱᱟ᱾ ᱟᱫᱚ ᱞᱟᱦᱟ ᱨᱮᱜᱮᱧ ᱞᱟᱹᱭ ᱠᱟᱜ, ᱱᱟᱣᱟ ᱱᱟᱣᱟ ᱜᱟᱱᱟ ᱠᱚ ᱛᱚ ᱦᱟᱱᱛᱮ ᱱᱟᱛᱮ ᱜᱮᱭᱟ, ᱚᱱᱟ ᱵᱟᱠᱷᱨᱟ ᱛᱮᱫᱚ ᱤᱠᱟᱹ ᱞᱮ ᱠᱷᱚᱡ ᱡᱚᱱᱟ ᱠᱟᱱᱟ, ᱦᱳᱭ ᱥᱮ? ᱮᱠᱪᱩᱭᱮᱞᱤ ᱨᱟᱦᱟ ᱨᱮᱦᱚᱸ ᱠᱟᱹᱴᱤᱡ ᱵᱩᱡᱷᱟᱹᱣ ᱜᱮᱭᱟ ᱵᱮᱱ ᱡᱮ ᱵᱚᱛᱚᱨ ᱵᱚᱛᱚᱨ ᱛᱮ ᱥᱮᱨᱮᱧᱟ᱾ ᱡᱟᱭᱦᱳᱠ, ᱪᱚᱞᱚ᱾ ᱛᱟᱦᱟᱨᱤ ᱛᱟ ᱱᱟ ᱱᱟ ᱟᱛᱨᱟ ᱱᱟ, ᱛᱟᱦᱟᱨᱤ ᱛᱟ ᱱᱟ ᱱᱟ ᱜᱚ᱾ ᱛᱟᱦᱟᱨᱤ ᱛᱟ ᱱᱟ ᱱᱟ ᱟᱛᱨᱟ ᱱᱟ, ᱛᱟᱦᱟᱨᱤ ᱛᱟ ᱱᱟ ᱱᱟ ᱜᱚ᱾ ᱛᱟᱦᱟᱨᱤ ᱛᱟ ᱱᱟ ᱱᱟ ᱛᱟ ᱱᱟ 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 ᱦᱳ᱾ ᱛᱟᱦᱟᱨᱤ ᱛᱟ ᱱᱟ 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 ᱦᱳ᱾ ᱛᱟᱦᱟᱨᱤ ᱛᱟ ᱱᱟ ᱱᱟ ᱛᱟ ᱱᱟ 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 ᱦᱳ᱾ ᱛᱟᱦᱟᱨᱤ ᱛᱟ ᱱᱟ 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 ᱦᱳ᱾ ᱚᱠᱟᱨᱮ ᱫᱚ ᱢᱟᱹᱱᱢᱤ ᱡᱟᱱᱟᱢ, ᱥᱟᱰᱮ ᱞᱮᱱᱟ ᱛᱩᱢᱫᱟᱜ ᱵᱟᱱᱟᱢ᱾ ᱚᱠᱟᱨᱮ ᱫᱚ ᱢᱟᱹᱱᱢᱤ ᱡᱚᱱᱚᱢ, ᱥᱟᱰᱮ ᱞᱮᱱᱟ ᱛᱩᱢᱫᱟᱜ ᱵᱟᱱᱟᱢ᱾ ᱟᱪᱪᱷᱟ, ᱪᱚᱞᱚ᱾ ᱱᱤᱭᱟᱹ ᱛᱟᱭᱚᱢ ᱵᱚᱱ ᱧᱮᱞ ᱧᱟᱢᱟ ᱮᱵᱷᱮᱱ ᱠᱚᱭᱮᱞ ᱚᱨᱠᱮᱥᱴᱟᱨ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱚᱱᱟ ᱦᱚᱸ ᱮᱛᱚᱦᱚᱵᱚᱜᱼᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱵᱚᱱ ᱧᱮᱞ ᱧᱟᱢᱟ ᱮᱵᱷᱮᱱ ᱠᱚᱭᱮᱞ ᱚᱨᱠᱮᱥᱴᱟᱨ᱾ ᱟᱪᱪᱷᱟ, ᱮᱵᱷᱮᱱ ᱠᱚᱭᱮᱞ ᱚᱨᱠᱮᱥᱴᱟᱨ ᱨᱮᱱ ᱥᱟᱱᱟᱢ ᱢᱤᱭᱩᱡᱤᱥᱤᱭᱟᱱ ᱠᱚ ᱜᱨᱤᱱ ᱨᱩᱢ ᱛᱮ ᱦᱤᱡᱩᱜ ᱨᱮᱱᱟᱜ ᱤᱧ ᱟᱨᱫᱟᱥ ᱟᱯᱮ ᱠᱟᱱᱟ᱾ ᱪᱚᱞᱚ, ᱱᱚᱣᱟ ᱜᱮ ᱢᱩᱪᱟᱹᱫ ᱥᱮᱨᱮᱧ ᱟᱨ ᱢᱤᱫᱴᱮᱱ ᱫᱚᱝ ᱥᱮᱨᱮᱧ᱾ ᱟᱨ ᱛᱟᱨᱯᱚᱨᱮ ᱫᱚ ᱮᱵᱷᱮᱱ ᱠᱚᱭᱮᱞ ᱚᱨᱠᱮᱥᱴᱨᱟ, ᱠᱚᱞᱯᱚᱱᱟ ᱫᱤ ᱥᱟᱶᱛᱮ ᱟᱵᱚᱨᱮᱱ ᱛᱮᱦᱮᱧ ᱨᱮᱱ ᱥᱴᱟᱨ, ᱟᱵᱚᱨᱮᱱ ᱢᱤᱫ ᱧᱤᱫᱟᱹ ᱨᱮᱱ ᱥᱴᱟᱨ ᱨᱳᱢᱤᱭᱳ ᱵᱟᱥᱠᱮ ᱥᱟᱶᱛᱮ ᱢᱤᱨᱟᱱᱰᱟ ᱫᱟᱥ᱾ ᱛᱚ ᱪᱚᱞᱚ, ᱱᱚᱣᱟ ᱜᱮ ᱢᱩᱪᱟᱹᱫ ᱥᱮᱨᱮᱧ᱾ ᱟᱫᱚ ᱚᱠᱛᱚ ᱵᱟᱞᱮ ᱵᱤᱞᱚᱢᱟ, ᱪᱮᱫᱟᱜ ᱥᱮ ᱚᱠᱛᱚ ᱦᱚᱸ ᱦᱩᱭ ᱦᱮᱡ ᱠᱟᱱ ᱜᱮᱭᱟ᱾ ᱪᱚᱞᱚ᱾ ᱫᱚᱝ ᱫᱚ ᱚᱠᱟᱨᱮ ᱫᱚ ᱡᱟᱱᱟᱢ ᱞᱮᱱᱟ, ᱫᱚᱝ ᱫᱚ, ᱫᱚᱝ ᱫᱚ ᱚᱠᱟᱨᱮ ᱫᱚ ᱵᱩᱥᱟᱹᱲ ᱞᱮᱱᱟ, ᱫᱚᱝ ᱫᱚ, ᱫᱚᱝ ᱫᱚ ᱱᱟᱯᱟᱭ ᱫᱚᱝ ᱫᱚ᱾ ᱫᱚᱝ ᱫᱚ ᱚᱠᱟᱨᱮ ᱫᱚ ᱵᱩᱥᱟᱹᱲ ᱞᱮᱱᱟ, ᱫᱚᱝ ᱫᱚ, ᱫᱚᱝ ᱫᱚ ᱱᱟᱯᱟᱭ ᱫᱚᱝ ᱫᱚ᱾ ᱥᱟᱱᱟᱢ ᱱᱚᱣᱟ ᱫᱷᱟᱨᱮ ᱦᱤᱡᱩᱜ ᱛᱟᱵᱚᱱ ᱯᱮ᱾ ᱢᱟᱱᱮ ᱮᱱᱟᱝ ᱨᱮᱜᱤᱧ ᱢᱮᱱ ᱠᱮᱜᱼᱟ, ᱟᱞᱮ ᱵᱟᱞᱮ ᱠᱷᱚᱡᱚᱜ ᱠᱟᱱᱟ ᱡᱮ ᱟᱯᱮ ᱥᱟᱶᱛᱮ ᱩᱱᱟᱹᱜ ᱥᱟᱨ ᱠᱟᱛᱮ ᱧᱮᱧᱮᱞ ᱯᱮ ᱦᱮᱡ ᱠᱟᱱᱟ, ᱫᱟᱜ ᱡᱟᱹᱯᱩᱫ ᱵᱟᱝ ᱩᱭᱦᱟᱹᱨ ᱠᱟᱛᱮ ᱨᱮᱦᱚᱸ᱾ ᱛᱚ ᱫᱟᱭᱟ ᱠᱟᱛᱮ ᱡᱩᱫᱤ ᱱᱚᱣᱟ ᱫᱷᱟᱨᱮ ᱡᱚᱛᱚ ᱯᱮ ᱦᱤᱡᱩᱜᱼᱟ, ᱟᱹᱰᱤ ᱱᱟᱯᱟᱭᱚᱜᱼᱟ, ᱵᱟᱝᱠᱷᱟᱱ ᱫᱚ ᱠᱚᱢᱤᱴᱤ ᱠᱚ ᱪᱟᱞᱟᱣ ᱞᱮᱱᱠᱷᱟᱱ ᱯᱨᱚᱵᱞᱮᱢᱚᱜᱼᱟ ᱟᱨ ᱪᱮᱫ᱾ ᱚᱱᱟ ᱠᱟᱛᱷᱟ ᱜᱮ᱾ ᱛᱚ ᱡᱟᱦᱟᱸ ᱛᱤᱱᱟᱹᱜ ᱱᱚᱣᱟ ᱫᱷᱟᱨᱮ ᱯᱮ ᱛᱤᱸᱜᱩ ᱟᱠᱟᱱᱟ, ᱟᱞᱮ ᱪᱟᱞᱟᱣ ᱠᱟᱛᱮ ᱟᱞᱮ ᱟᱞᱚ ᱞᱮ ᱦᱚᱦᱚ ᱯᱮᱢᱟ, ᱮᱭᱳ, ᱴᱷᱤᱠ ᱜᱮᱭᱟ? ᱛᱚ ᱚᱱᱟ ᱦᱚᱛᱮᱡ ᱛᱤᱧ ᱞᱟᱹᱭᱫᱟ, ᱵᱟᱵᱟ ᱫᱚ ᱵᱟᱵᱟ ᱞᱮᱠᱟ ᱜᱮ ᱛᱟᱦᱮᱱ ᱛᱟᱵᱚᱱ ᱯᱮ, ᱡᱚᱛᱚ ᱱᱚᱣᱟ ᱥᱟᱭᱤᱰ ᱦᱤᱡᱩᱜ ᱛᱟᱵᱚᱱ ᱯᱮ᱾ ᱟᱨ ᱫᱟᱭᱟ ᱠᱟᱛᱮ ᱞᱟᱦᱟ ᱨᱮᱱ ᱡᱟᱦᱟᱸ ᱛᱤᱱᱟᱹᱜ ᱯᱮ ᱛᱤᱸᱜᱩ ᱟᱠᱟᱱ ᱛᱟᱵᱚᱱᱟ, ᱫᱩᱲᱩᱵ ᱛᱟᱵᱚᱱ ᱯᱮ, ᱫᱟᱭᱟ ᱠᱟᱛᱮ᱾ ᱟᱪᱪᱷᱟ, ᱤᱭᱩᱴᱩᱵᱟᱨ ᱠᱚ ᱢᱟ ᱡᱚᱛᱚ ᱯᱨᱚᱥᱮᱱᱡᱤᱛ ᱴᱩᱰᱩ ᱥᱟᱶᱛᱮ ᱠᱟᱛᱷᱟ ᱞᱮ ᱢᱮᱛᱟᱜ ᱯᱮ ᱫᱚ᱾ 200 ᱴᱟᱠᱟ ᱠᱟᱛᱮ ᱠᱚ ᱞᱟᱹᱭᱫᱟ, ᱟᱹᱰᱤ ᱵᱮᱥᱤ᱾